ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱤᱴᱤ ᱞᱮ ᱥᱚᱡᱷᱮ ᱠᱟᱱᱟ, ᱢᱮᱱᱫᱚ ᱵᱤᱴᱤ ᱞᱤᱧ ᱥᱚᱡᱷᱮ ᱠᱟᱱᱟ ᱞᱚᱜᱚᱱ ᱧᱚᱜ᱾ ᱱᱤᱛᱚᱜ ᱯᱮᱲᱟ ᱦᱤᱨᱤ ᱥᱮᱱ ᱞᱤᱧ ᱥᱮᱱᱚᱜ ᱞᱟᱹᱜᱤᱫᱼᱟ᱾ ᱟᱨ ᱵᱤᱴᱤ ᱦᱚᱸᱭ ᱟᱹᱲᱤᱥ ᱪᱟᱵᱟᱭᱮᱱᱟᱭ ᱥᱚᱡᱽ ᱥᱚᱡᱽ ᱛᱮ᱾ ᱢᱚᱱᱮ ᱢᱚᱱᱮ ᱛᱮ ᱵᱷᱟᱹᱵᱤᱭᱮᱫᱼᱟᱭ, ᱮᱱᱟᱝ ᱠᱷᱚᱱ ᱪᱮᱫ ᱠᱚᱛᱟᱨ ᱠᱚ ᱦᱚᱨᱚᱜ ᱟᱹᱧ ᱠᱟᱱᱟ, ᱵᱟᱠᱚ ᱦᱚᱨᱚᱜ ᱪᱟᱵᱟ ᱫᱟᱲᱮᱭᱟᱹᱧ ᱠᱟᱱᱟ ᱢᱤᱫ ᱫᱷᱟᱣ ᱨᱮᱫᱚ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱴᱤ ᱟᱹᱲᱤᱥ ᱪᱟᱵᱟᱜ ᱠᱟᱱᱟᱭ᱾ ᱟᱨ ᱱᱤᱛᱚᱜ ᱫᱚ ᱵᱤᱴᱤ ᱠᱚ ᱦᱚᱵᱚᱨ ᱠᱮᱫᱮᱭᱟ᱾ ᱟᱨ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱟᱨᱦᱚᱸ ᱫᱚᱥᱨᱟ ᱠᱚ ᱜᱤᱛᱤᱡ ᱨᱩᱣᱟᱹᱲ ᱠᱮᱫᱮᱭᱟ᱾ ᱨᱟᱹᱜᱤ ᱪᱟᱵᱟᱜ ᱠᱟᱱᱟᱭ, ᱟᱨ ᱥᱩᱭᱮᱴᱟᱨ ᱠᱚ ᱦᱚᱨᱚᱜ ᱟᱭ ᱠᱟᱱᱟ᱾ ᱵᱤᱴᱤ, ᱟᱞᱚᱢ ᱴᱮᱱᱥᱚᱱᱚᱜᱼᱟ, ᱱᱤᱛ ᱜᱮ ᱦᱟᱸᱜ ᱦᱚᱨᱚᱜ ᱦᱩᱭ ᱞᱮᱠᱷᱟᱱ ᱜᱮ ᱯᱮᱲᱟ ᱦᱤᱨᱤ ᱵᱚᱱ ᱥᱮᱱᱚᱜᱼᱟ᱾ ᱢᱟᱱᱮ ᱵᱤᱴᱤ ᱠᱚᱭᱚᱜ ᱠᱟᱜᱼᱟᱭ ᱱᱚᱛᱮ, ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱟᱞᱚ, ᱟᱞᱚ, ᱟᱞᱚᱢ ᱴᱮᱱᱥᱚᱱ, ᱟᱞᱚᱢ ᱴᱮᱱᱥᱚᱱ᱾ ᱵᱟᱥ, ᱦᱚᱨᱚᱜ ᱠᱟᱹᱢᱤᱴᱟ ᱪᱟᱵᱟᱭᱮᱱᱟ᱾ ᱱᱤᱛᱚᱜ ᱫᱚᱞᱮ ᱚᱰᱚᱠᱚᱜᱼᱟ, ᱵᱟᱦᱨᱮ ᱥᱮᱱ ᱞᱮ ᱥᱮᱱᱚᱜᱼᱟ᱾ ᱴᱷᱤᱠ ᱜᱮᱭᱟ ᱛᱚᱵᱮ, ᱚᱠᱟ ᱥᱮᱱ ᱛᱮᱞᱮ ᱥᱮᱱᱚᱜᱼᱟ ᱚᱱᱟᱞᱮ ᱵᱟᱰᱟᱭ ᱦᱚᱪᱚ ᱯᱮᱭᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱜᱟᱹᱰᱤ ᱵᱷᱤᱛᱤᱨ ᱨᱮ ᱫᱩᱲᱩᱵ ᱦᱩᱭ ᱟᱠᱟᱱᱟ᱾ ᱵᱤᱴᱤ ᱛᱟᱹᱠᱤᱱ ᱵᱟᱦᱨᱮ ᱨᱮ ᱢᱮᱱᱟᱜ ᱠᱤᱱᱟ, ᱱᱩᱠᱤᱱ ᱡᱟᱥᱴ ᱠᱤᱱ ᱵᱚᱞᱚᱱ ᱠᱟᱱᱟ ᱱᱩᱠᱤᱱ ᱦᱟᱸᱜ᱾ ᱟᱨ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱵᱤᱴᱤ ᱟᱨ ᱵᱤᱴᱤ ᱟᱭᱳ᱾ ᱟᱨ ᱱᱤᱛᱚᱜ ᱠᱤᱱ ᱵᱚᱞᱚᱱ ᱠᱟᱱᱟ᱾ ᱟᱨ ᱱᱤᱛᱚᱜ ᱠᱤᱱ ᱵᱚᱞᱚ ᱦᱩᱭᱱᱟ᱾ ᱟᱨ ᱱᱤᱛᱚᱜ ᱫᱚ ᱟᱫᱚ ᱜᱟᱹᱰᱤ ᱞᱮ ᱪᱟᱹᱞᱩᱭᱟ, ᱱᱤᱛ ᱫᱚ ᱢᱟᱲᱟᱝ ᱥᱮᱫ ᱞᱮ ᱥᱮᱱᱚᱜᱼᱟ᱾ ᱴᱷᱤᱠ ᱜᱮᱭᱟ ᱛᱚᱵᱮ, ᱟᱞᱮᱭᱟᱜ ᱦᱚᱨ ᱞᱮ ᱧᱮᱞ ᱦᱚᱪᱚ ᱯᱮᱭᱟ, ᱟᱞᱮ ᱛᱤᱱᱟᱹᱜ ᱵᱷᱤᱛᱤᱨ ᱨᱮᱞᱮ ᱛᱟᱦᱮᱱ ᱠᱟᱱᱟ, ᱢᱮᱱᱫᱚ ᱟᱹᱛᱩ ᱨᱮᱱᱟᱜ ᱯᱩᱨᱟᱹ ᱵᱷᱤᱛᱤᱨ ᱜᱟᱰᱟ ᱫᱷᱟᱨᱮ ᱥᱮᱫ ᱨᱮᱞᱮ ᱛᱟᱦᱮᱱ ᱠᱟᱱᱟ᱾ ᱦᱳᱭ᱾ ᱛᱚ ᱟᱞᱮᱭᱟᱜ ᱟᱹᱛᱩ ᱥᱚᱲᱚᱠ ᱜᱮ ᱚᱱᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱟᱞᱮᱭᱟᱜ ᱥᱚᱲᱚᱠ᱾ ᱟᱞᱮᱭᱟᱜ ᱥᱚᱲᱚᱠ ᱫᱚ ᱱᱚᱜᱼᱚᱭ ᱱᱚᱝᱠᱟ ᱦᱟᱥᱟ ᱥᱚᱲᱚᱠ ᱠᱟᱱᱟ, ᱢᱮᱱᱫᱚ ᱢᱩᱨᱩᱢ ᱢᱮᱥᱟ ᱦᱟᱥᱟ᱾ ᱟᱨ ᱱᱤᱭᱟᱹ ᱛᱟᱭᱚᱢ ᱫᱚ ᱦᱟᱸᱜ ᱠᱚᱝᱠᱨᱤᱴ ᱦᱚᱨ ᱧᱟᱢᱚᱜᱼᱟ, ᱢᱮᱱᱠᱷᱟᱱ ᱯᱩᱨᱟᱹ ᱯᱩᱭᱞᱩ ᱨᱮᱫᱚ ᱢᱩᱨᱩᱢ ᱥᱚᱲᱚᱠ ᱠᱟᱱ ᱛᱟᱞᱮᱭᱟ, ᱦᱟᱥᱟ ᱥᱚᱲᱚᱠ᱾ ᱤᱱᱟᱹ ᱛᱟᱭᱚᱢ ᱦᱟᱸᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱢᱟᱲᱟᱝ ᱥᱮᱫ, ᱢᱟᱲᱟᱝ ᱥᱮᱫ ᱨᱮ ᱦᱟᱸᱜ ᱠᱚᱝᱠᱨᱤᱴ ᱦᱚᱨ ᱢᱮᱱᱟᱜᱼᱟ᱾ ᱟᱨ ᱟᱞᱮ ᱫᱚ ᱠᱟᱹᱴᱤᱡ ᱵᱷᱤᱛᱤᱨ ᱧᱚᱜ ᱨᱮᱞᱮ ᱛᱟᱦᱮᱱ ᱠᱟᱱᱟ᱾ ᱢᱮᱱᱫᱚ ᱟᱞᱮ ᱚᱲᱟᱜ ᱧᱟᱢ ᱫᱚ ᱠᱟᱹᱴᱤᱡ ᱢᱩᱥᱠᱤᱞ ᱜᱮᱭᱟ ᱱᱟᱣᱟ ᱦᱚᱲ ᱫᱚ᱾ ᱡᱷᱚᱛᱚ ᱦᱚᱲ ᱵᱟᱝ ᱧᱮᱞ ᱠᱚ ᱫᱚ ᱠᱟᱹᱴᱤᱡ ᱠᱚ, ᱟᱫᱚ ᱟᱹᱰᱤᱜᱟᱱ ᱜᱚᱲᱤ ᱠᱚᱸᱫᱮ ᱢᱮᱱᱟᱜ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱝᱠᱟᱛᱮ ᱵᱩᱥᱩᱵ ᱠᱚ ᱛᱟᱥᱮ ᱠᱟᱜᱼᱟ, ᱵᱩᱥᱩᱵ ᱠᱚ ᱜᱚᱴᱟ ᱦᱚᱨ ᱠᱚ ᱠᱚᱵᱷᱚᱨ ᱠᱟᱜᱼᱟ᱾ ᱱᱤᱭᱟᱹ ᱛᱟᱭᱚᱢ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱠᱚᱝᱠᱨᱤᱴ ᱦᱚᱨ ᱠᱟᱱᱟ᱾ ᱠᱚᱝᱠᱨᱤᱴ ᱦᱚᱨ ᱫᱚ ᱠᱚᱢ ᱧᱚᱜ ᱜᱮᱭᱟ, ᱡᱟᱹᱥᱛᱤ ᱫᱚ ᱵᱟᱝᱟ᱾ ᱱᱮᱜᱼᱮ ᱱᱤᱭᱟᱹ ᱴᱟᱨᱱᱤᱝ ᱪᱟᱵᱟᱭᱮᱱ ᱯᱚᱨᱮ ᱦᱟᱸᱜ ᱯᱤᱪᱩ ᱥᱚᱲᱚᱠ ᱧᱟᱢᱚᱜᱼᱟ᱾ ᱱᱚᱜᱼᱚᱭ ᱱᱚᱰᱮ ᱢᱤᱫᱴᱟᱝ ᱴᱟᱨᱱᱤᱝ ᱢᱮᱱᱟᱜᱼᱟ, ᱟᱨ ᱴᱟᱨᱱᱤᱝ ᱫᱷᱟᱨᱮ ᱨᱮ ᱱᱚᱰᱮ ᱫᱚᱠᱟᱱ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱢᱮᱱ ᱨᱳᱰ᱾ ᱱᱤᱛ ᱦᱟᱸᱜ ᱢᱮᱱ ᱨᱳᱰ ᱨᱮᱞᱤᱧ ᱚᱰᱚᱠᱚᱜ ᱠᱟᱱᱟ᱾ ᱱᱚᱜᱼᱚᱭ ᱱᱚᱣᱟ ᱫᱚ ᱯᱤᱪᱩ ᱥᱚᱲᱚᱠ ᱠᱟᱱᱟ, ᱟᱞᱮᱭᱟᱜ ᱢᱮᱱ ᱨᱳᱰ ᱠᱟᱱᱟ ᱱᱚᱣᱟ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱥᱟᱱᱟᱢ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱟᱞᱮ ᱟᱹᱛᱩ ᱪᱷᱚᱠᱚ ᱠᱟᱱᱟ᱾ ᱵᱟᱨ ᱯᱟᱥᱴᱟ ᱨᱮ ᱵᱟᱨᱭᱟ ᱫᱚᱠᱟᱱ ᱢᱮᱱᱟᱜᱼᱟ᱾ ᱟᱨ ᱱᱚᱰᱮ ᱠᱷᱚᱡ ᱜᱮ ᱡᱷᱚᱛᱚ ᱢᱟᱨᱠᱮᱴᱤᱝ ᱠᱚ ᱦᱩᱭᱩᱜ ᱛᱟᱞᱮᱭᱟ ᱟᱞᱮ ᱫᱚ᱾ ᱢᱮᱱᱫᱚ ᱟᱹᱞᱩ ᱵᱮᱸᱜᱟᱲ ᱠᱚ, ᱵᱮᱸᱜᱟᱲ ᱢᱟ ᱵᱟᱝ ᱧᱟᱢᱚᱜᱼᱟ, ᱟᱹᱞᱩ ᱠᱚ, ᱫᱟᱹᱞ ᱠᱚ, ᱞᱳᱠᱟᱞ ᱫᱚᱠᱟᱱ᱾ ᱞᱳᱠᱟᱞ ᱫᱚᱠᱟᱱ ᱨᱮ ᱡᱟᱦᱟᱸ ᱠᱚ ᱧᱟᱢᱚᱜᱼᱟ, ᱥᱩᱱᱩᱢ ᱠᱚ, ᱱᱚᱜᱼᱚᱭ ᱱᱚᱝᱠᱟᱱᱟᱜ᱾ ᱟᱨ ᱵᱮᱸᱜᱟᱲ ᱠᱚ, ᱵᱤᱞᱟᱹᱛᱤ ᱠᱚ ᱵᱟᱠᱷᱨᱟ ᱫᱚ ᱥᱩᱨ ᱨᱮ ᱢᱤᱫᱴᱟᱝ ᱦᱟᱴ ᱦᱩᱭᱩᱜᱼᱟ, ᱚᱸᱰᱮ ᱞᱮ ᱥᱮᱱᱚᱜᱼᱟ᱾ ᱟᱞᱮᱭᱟᱜ ᱢᱮᱱ ᱨᱳᱰ ᱛᱮᱞᱤᱧ ᱚᱰᱚᱠᱮᱱᱟ᱾ ᱢᱮᱱ ᱨᱳᱰ ᱢᱮᱱᱫᱚ ᱱᱚᱣᱟ ᱫᱚ ᱦᱟᱸᱜ ᱡᱚᱲᱮᱥᱚᱨ ᱴᱩ ᱵᱟᱨᱤᱯᱚᱫᱟ ᱢᱮᱱ ᱨᱳᱰ ᱠᱟᱱᱟ᱾ ᱟᱞᱮ ᱫᱚ ᱦᱟᱸᱜ ᱞᱳᱠᱟᱞ ᱠᱷᱚᱱ ᱞᱮ ᱚᱰᱚᱠᱮᱱᱟ᱾ ᱱᱤᱛᱚᱜ ᱫᱚ ᱦᱟᱸᱜ ᱵᱟᱨᱤᱯᱚᱫᱟ ᱥᱮᱫ ᱱᱚᱣᱟ ᱦᱚᱨ ᱫᱚ ᱪᱟᱞᱟᱣᱮᱱᱟ, ᱟᱨ ᱵᱮᱠ ᱥᱟᱭᱤᱰ ᱥᱮᱫ ᱫᱚ ᱦᱟᱸᱜ ᱡᱚᱲᱮᱥᱚᱨ ᱥᱮᱫ ᱪᱟᱞᱟᱣᱮᱱᱟ᱾ ᱢᱮᱱᱫᱚ ᱵᱮᱠ ᱥᱟᱭᱤᱰ ᱥᱮᱫ ᱫᱚ ᱠᱷᱚᱲᱚᱜᱽᱯᱩᱨ, ᱡᱚᱲᱮᱥᱚᱨ ᱟᱨ ᱵᱟᱝ ᱵᱟᱞᱮᱥᱚᱨ ᱠᱚ, ᱦᱟᱭᱫᱨᱟᱵᱟᱫᱽ ᱠᱚ, ᱚᱱᱛᱮ ᱨᱮ ᱨᱮᱞᱣᱮ ᱯᱞᱟᱴᱯᱷᱚᱨᱢ ᱠᱚ ᱧᱟᱢᱚᱜᱼᱟ, ᱨᱮᱞᱣᱮ ᱥᱴᱮᱥᱚᱱ ᱠᱚ ᱧᱟᱢᱚᱜᱼᱟ᱾ ᱚᱱᱠᱟᱛᱮ ᱦᱚᱨ ᱪᱟᱞᱟᱣ ᱠᱟᱱᱟ᱾ ᱱᱤᱛᱚᱜ ᱫᱚ ᱱᱚᱣᱟ ᱦᱚᱨ ᱫᱚ ᱥᱤᱫᱷᱟᱹ ᱵᱟᱨᱤᱯᱟᱫᱟ᱾ ᱟᱨ ᱱᱤᱭᱟᱹ ᱛᱟᱭᱚᱢ ᱟᱞᱮᱭᱟᱜ ᱦᱟᱸᱜ ᱢᱮᱱ ᱵᱚᱥ ᱥᱴᱮᱱᱰ ᱚᱠᱟ ᱛᱟᱞᱮ, ᱚᱸᱰᱮ ᱞᱤᱧ ᱥᱮᱴᱮᱨᱚᱜᱼᱟ ᱦᱟᱸᱜ, ᱚᱱᱟ ᱫᱚ ᱦᱟᱸᱜ ᱱᱚᱲᱜᱚᱡᱟ ᱵᱚᱥ ᱥᱴᱮᱱᱰ᱾ ᱟᱨ ᱚᱱᱟ ᱱᱚᱲᱜᱚᱡᱟ ᱵᱚᱥ ᱥᱴᱮᱱᱰ ᱡᱟᱦᱟᱸ ᱨᱮ, ᱚᱸᱰᱮ ᱜᱮ ᱦᱟᱸᱜ ᱯᱚᱧᱪᱟᱭᱮᱛ ᱦᱚᱸ ᱟᱞᱮᱭᱟᱜ ᱢᱮᱱᱟᱜᱼᱟ, ᱱᱚᱲᱜᱚᱡᱟ ᱯᱚᱧᱪᱟᱭᱮᱛ, ᱟᱞᱮᱭᱟᱜ ᱞᱳᱠᱟᱞ ᱯᱚᱧᱪᱟᱭᱮᱛ, ᱚᱸᱰᱮ ᱜᱮ ᱛᱟᱞᱮ ᱯᱚᱧᱪᱟᱭᱮᱛ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱱᱚᱲᱜᱚᱡᱟ ᱵᱚᱥ ᱥᱴᱮᱱᱰ ᱥᱮᱱ ᱞᱤᱧ ᱥᱮᱱᱚᱜ ᱠᱟᱱᱟ᱾ ᱠᱩᱥᱰᱤᱦᱟᱹ ᱟᱹᱛᱩ ᱠᱷᱚᱱ ᱱᱚᱲᱜᱚᱡᱟ ᱵᱚᱥ ᱥᱴᱮᱱᱰ ᱛᱮᱫᱚ ᱤᱱᱟᱹ 1 ᱠᱤᱞᱳᱢᱤᱴᱟᱨ ᱜᱟᱱ ᱥᱟᱺᱜᱤᱧᱟ, ᱟᱨ ᱠᱟᱨ ᱠᱚᱛᱮ, ᱵᱟᱭᱤᱠ ᱠᱚᱛᱮ ᱫᱚ 1 ᱢᱤᱱᱤᱴ ᱜᱟᱱ ᱞᱟᱜᱟᱜᱼᱟ᱾ ᱱᱚᱜᱼᱚᱭ ᱱᱚᱰᱮ ᱢᱤᱫᱴᱟᱝ ᱦᱟᱭ ᱥᱠᱩᱞ ᱢᱮᱱᱟᱜᱼᱟ, ᱡᱚᱡᱚᱢ ᱯᱟᱥᱴᱟ ᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱧᱪᱚᱞᱤᱠ ᱥᱚᱦᱚᱡᱳᱜᱽ ᱦᱟᱭ ᱥᱠᱩᱞ᱾ ᱱᱚᱣᱟ ᱫᱚ ᱦᱟᱸᱜ ᱱᱚᱲᱜᱚᱡᱟ ᱨᱮᱱᱟᱜ ᱢᱤᱫᱴᱟᱝ ᱦᱟᱭ ᱥᱠᱩᱞ ᱠᱟᱱᱟ᱾ ᱱᱚᱰᱮ ᱦᱚᱸ ᱜᱤᱫᱽᱨᱟᱹ ᱠᱚ ᱚᱞᱚᱜ ᱜᱮᱭᱟ᱾ ᱱᱤᱛᱚᱜ ᱫᱚ ᱦᱟᱸᱜ ᱱᱚᱲᱜᱚᱡᱟ ᱵᱟᱡᱟᱨ ᱟᱨ ᱵᱟᱝ ᱱᱚᱲᱜᱚᱡᱟ ᱵᱚᱥ ᱥᱴᱮᱱᱰ ᱞᱤᱧ ᱥᱮᱴᱮᱨ ᱮᱱᱟ᱾ ᱜᱟᱹᱰᱤ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱱᱚᱲᱜᱚᱡᱟ ᱵᱚᱥ ᱥᱴᱮᱱᱰ ᱠᱟᱱᱟ᱾ ᱟᱨ ᱱᱚᱰᱮ ᱫᱚ ᱨᱳᱵᱵᱟᱨ ᱫᱤᱱ ᱨᱮ, ᱢᱮᱱᱫᱚ ᱥᱟᱱᱰᱮ ᱫᱤᱱ ᱨᱮ, ᱱᱚᱰᱮ ᱫᱚ ᱦᱟᱴ ᱦᱩᱭᱩᱜ ᱜᱮᱭᱟ᱾ ᱥᱟᱱᱰᱮ ᱟᱨ ᱛᱷᱟᱨᱥᱰᱮ᱾ ᱜᱩᱨᱩᱵᱟᱨ ᱦᱤᱞᱳᱜ᱾ ᱵᱟᱝᱟ, ᱜᱩᱨᱩᱵᱟᱨ ᱫᱚ ᱵᱟᱝᱟ, ᱵᱩᱫᱷᱵᱟᱨ ᱦᱤᱞᱳᱜ᱾ ᱵᱩᱫᱷᱵᱟᱨ, ᱦᱳᱭ, ᱦᱳᱭ᱾ ᱥᱚᱨᱤ᱾ ᱵᱩᱫᱷᱵᱟᱨ᱾ ᱵᱩᱫᱷᱵᱟᱨ ᱦᱤᱞᱳᱜ᱾ ᱵᱩᱫᱷᱵᱟᱨ ᱦᱤᱞᱳᱜ ᱱᱚᱰᱮ ᱫᱚ ᱦᱟᱴ ᱦᱩᱭᱩᱜ ᱜᱮᱭᱟ, ᱟᱨ ᱨᱚᱵᱤᱵᱟᱨ ᱦᱤᱞᱳᱜ ᱵᱟᱨᱥᱤᱧ ᱦᱟᱴ ᱦᱩᱭᱩᱜᱼᱟ᱾ ᱟᱨ ᱱᱚᱰᱮ ᱵᱷᱟᱹᱜᱤ ᱵᱷᱤᱲᱚᱜ ᱜᱮᱭᱟ, ᱱᱚᱣᱟ ᱫᱚ ᱢᱮᱱ ᱦᱟᱴ ᱛᱟᱞᱮ᱾ ᱟᱨ ᱱᱤᱛ ᱡᱟᱦᱟᱸ ᱨᱮᱵᱚᱱ ᱵᱚᱞᱚᱭᱮᱱᱟ, ᱱᱚᱣᱟ ᱫᱚ ᱱᱚᱲᱜᱚᱡᱟ ᱟᱹᱛᱩ ᱠᱟᱱᱟ᱾ ᱱᱚᱣᱟ ᱟᱹᱛᱩ ᱨᱮᱫᱚ ᱥᱟᱱᱛᱟᱲ, ᱫᱤᱠᱩ ᱢᱮᱥᱟᱢᱤᱥᱤ ᱢᱮᱱᱟᱜ ᱠᱚᱣᱟ᱾ ᱟᱨ ᱟᱞᱮ ᱟᱹᱛᱩ ᱨᱮᱫᱚ ᱥᱟᱱᱛᱟᱲ ᱡᱟᱹᱥᱛᱤᱭᱟᱠᱚ᱾ ᱤᱱᱟᱹ ᱛᱟᱭᱚᱢ ᱠᱤᱪᱷᱤ ᱯᱟᱛᱨᱚ ᱦᱚᱲ ᱢᱮᱱᱟᱜ ᱠᱚᱣᱟ, ᱡᱟᱦᱟᱸᱭ ᱞᱩᱜᱽᱲᱤ ᱠᱚᱠᱚ ᱛᱮᱧ ᱵᱟᱲᱟᱭ ᱛᱟᱦᱮᱸᱜᱼᱟ, ᱯᱮᱬᱮ ᱵᱚᱱ ᱢᱮᱛᱟ ᱠᱚᱣᱟ᱾ ᱟᱨ ᱱᱩᱠᱩ ᱱᱚᱣᱟ ᱱᱚᱲᱜᱚᱡᱟ ᱟᱹᱛᱩ ᱨᱮᱫᱚ ᱵᱟᱵᱽᱬᱮ ᱠᱚᱦᱚᱸ ᱦᱮᱱᱟᱜ ᱠᱚᱣᱟ ᱟᱹᱰᱤ ᱜᱟᱱ᱾ ᱱᱚᱜᱼᱚ ᱱᱟ ᱢᱩᱱᱫᱽᱨᱤ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱠᱚᱫᱚ ᱵᱟᱵᱽᱬᱮ ᱮᱨᱤᱭᱟ ᱠᱟᱱᱟ, ᱢᱮᱱᱫᱚ ᱵᱟᱵᱽᱬᱮ ᱠᱚ ᱱᱚᱣᱟ ᱥᱩᱨ ᱠᱚᱨᱮ ᱫᱚᱠᱚ ᱛᱟᱦᱮᱱ ᱠᱟᱱᱟ᱾ ᱱᱚᱲᱜᱚᱡᱟ ᱟᱹᱛᱩ ᱪᱟᱵᱟ ᱵᱟᱠᱷᱨᱟ ᱟᱨ ᱠᱚᱢ ᱧᱚᱜ ᱦᱟᱸᱜ ᱚᱲᱟᱜ ᱢᱮᱱᱟᱜᱼᱟ, ᱚᱱᱟ ᱠᱚ ᱪᱟᱵᱟᱭᱮᱱ ᱛᱟᱭᱚᱢ ᱟᱫᱚ ᱦᱟᱸᱜ ᱱᱚᱲᱜᱚᱡᱟ ᱟᱹᱛᱩ ᱨᱮ ᱫᱚ ᱦᱟᱸᱜ ᱵᱟᱹᱞᱤᱧ ᱛᱟᱦᱮᱱᱟ, ᱟᱨ ᱢᱤᱫ ᱟᱹᱛᱩ ᱞᱤᱧ ᱥᱮᱴᱮᱨᱚᱜᱼᱟ᱾ ᱚᱱᱟ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱲᱤᱯᱟᱲ ᱟᱹᱛᱩ᱾ ᱟᱹᱞᱤᱧ ᱫᱚ ᱦᱟᱸᱜ ᱚᱱᱛᱮ ᱞᱤᱧ ᱥᱮᱱᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱵᱟᱨᱭᱟ ᱯᱮᱭᱟ ᱚᱲᱟᱜ ᱢᱮᱱᱟᱜᱼᱟ, ᱟᱨ ᱵᱟᱨᱭᱟ ᱯᱮᱭᱟ ᱚᱲᱟᱜ ᱛᱟᱭᱚᱢ ᱢᱤᱫᱴᱟᱝ ᱵᱟᱹᱫᱽ ᱦᱚᱨ ᱧᱟᱢᱚᱜᱼᱟ, ᱠᱷᱩᱵ ᱥᱟᱺᱜᱤᱧ ᱵᱟᱹᱫᱽ ᱦᱚᱨ᱾ ᱚᱱᱟ ᱵᱟᱹᱫᱽ ᱦᱚᱨ ᱯᱚᱨᱮ ᱫᱚ ᱦᱟᱸᱜ ᱠᱩᱲᱤᱯᱟᱲ ᱟᱹᱛᱩ ᱧᱟᱢᱚᱜᱼᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱦᱚᱨ ᱛᱮᱫᱚ ᱱᱤᱛᱚᱜ ᱫᱚ ᱠᱟᱹᱢᱤ ᱪᱟᱹᱞᱩ ᱟᱠᱟᱱᱟ᱾ ᱱᱚᱣᱟ ᱫᱚ ᱦᱟᱸᱜ ᱠᱩᱲᱤᱯᱟᱲ ᱦᱚᱨ ᱠᱟᱱᱟ, ᱠᱟᱹᱢᱤ ᱪᱟᱹᱞᱩ ᱟᱠᱟᱱᱟ᱾ ᱦᱚᱨ ᱠᱷᱟᱨᱟᱯ ᱜᱮᱭᱟ᱾ ᱦᱚᱨ ᱠᱷᱟᱨᱟᱯ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱠᱚᱢᱯᱞᱤᱴ ᱠᱷᱟᱨᱟᱯ ᱜᱮᱭᱟ᱾ ᱢᱮᱱᱫᱚ ᱠᱟᱹᱢᱤ ᱪᱟᱹᱞᱩ ᱟᱠᱟᱱᱟ ᱥᱮ, ᱚᱱᱟ ᱠᱷᱟᱹᱛᱤᱨ ᱠᱷᱟᱨᱟᱯ ᱫᱚ, ᱟᱨ ᱵᱟᱠᱷᱟᱱ ᱫᱚ ᱦᱚᱨ ᱠᱚᱫᱚ ᱴᱷᱤᱠ ᱜᱮ ᱛᱟᱦᱮᱸ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱠᱟᱹᱢᱤ ᱪᱟᱹᱞᱩ ᱟᱠᱟᱱᱟ, ᱢᱮᱱᱫᱚ ᱱᱚᱣᱟ ᱦᱟᱸᱜ ᱠᱚ ᱠᱚᱝᱠᱨᱤᱴᱟ ᱟᱨ ᱵᱟᱝᱠᱷᱟᱱ ᱫᱚᱠᱚ ᱯᱤᱪᱩᱭᱟ᱾ ᱠᱚᱝᱠᱨᱤᱴ ᱫᱚ ᱦᱟᱸᱜ ᱵᱟᱝᱟ ᱪᱮᱫ ᱪᱚᱝ, ᱯᱤᱪᱩᱭᱟᱠᱚ, ᱡᱟᱦᱟᱸ ᱞᱮᱠᱟ ᱵᱟᱰᱟᱭᱚᱜ ᱠᱟᱱᱟ᱾ ᱱᱚᱰᱮ ᱜᱤᱴᱤ ᱠᱚ ᱦᱟᱸᱜ ᱠᱚ ᱞᱟᱜᱟᱣ ᱦᱩᱭ ᱠᱟᱜᱼᱟ, ᱢᱮᱴᱟᱞ ᱠᱚ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱦᱚᱨ ᱨᱮ ᱯᱩᱨᱟᱹ ᱢᱮᱥᱤᱱ ᱠᱚ ᱡᱟᱢ ᱪᱟᱵᱟ ᱟᱠᱟᱱᱟ, ᱢᱮᱱᱫᱚ ᱢᱮᱥᱤᱱ ᱠᱚᱠᱚ ᱫᱚᱦᱚ ᱠᱟᱜᱼᱟ, ᱱᱚᱣᱟ ᱢᱤᱠᱥᱪᱟᱨ ᱢᱮᱥᱤᱱ ᱠᱚ᱾ ᱟᱨ ᱱᱚᱰᱮ ᱢᱤᱫᱴᱟᱝ ᱨᱩᱞᱟᱨ ᱜᱟᱹᱰᱤ ᱛᱤᱸᱜᱩ ᱟᱠᱟᱱᱟ᱾ ᱱᱚᱜᱼᱚᱭ ᱢᱤᱫᱴᱟᱝ ᱴᱨᱟᱠᱴᱚᱨ ᱢᱟᱲᱟᱝ ᱥᱮᱫ ᱨᱮ ᱢᱮᱱᱟᱜᱼᱟ᱾ ᱱᱤᱛᱚᱜ ᱫᱚ ᱦᱟᱸᱜ ᱡᱟᱦᱟᱸ ᱨᱮ ᱥᱚᱲᱚᱠ ᱠᱟᱹᱢᱤ ᱪᱟᱹᱞᱩᱜ ᱠᱟᱱ ᱛᱟᱦᱮᱸᱫᱼᱟ, ᱚᱱᱟ ᱡᱟᱭᱜᱟ ᱫᱚ ᱯᱟᱨᱚᱢ ᱦᱩᱭ ᱟᱠᱟᱱᱟ᱾ ᱱᱤᱛ ᱟᱨ ᱢᱤᱫᱴᱟᱝ ᱦᱩᱰᱤᱧ ᱦᱩᱰᱤᱧ ᱯᱚᱞᱚ ᱧᱟᱢ ᱟᱠᱟᱱᱟ᱾ ᱱᱚᱜᱼᱚᱭ ᱱᱚᱣᱟ ᱯᱚᱞᱚ ᱦᱚᱸ ᱟᱹᱰᱤ ᱰᱮᱧᱡᱟᱨ ᱯᱚᱞᱚ, ᱢᱮᱱᱫᱚ ᱟᱹᱰᱤ ᱦᱩᱰᱤᱧ ᱦᱩᱰᱤᱧ ᱜᱮᱭᱟ᱾ ᱵᱟᱨᱭᱟ ᱜᱟᱹᱰᱤ ᱫᱚ ᱵᱟᱭ ᱠᱨᱚᱥᱚᱜᱼᱟᱭ ᱢᱟᱲᱟᱝ ᱥᱮᱫ ᱠᱷᱚᱡ, ᱛᱟᱭᱚᱢ ᱥᱮᱫ ᱠᱷᱚᱡ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱣᱟ ᱯᱟᱥᱴᱟ ᱫᱚ ᱦᱟᱸᱜ ᱠᱚ ᱯᱤᱪᱚ ᱠᱟᱜᱼᱟ, ᱚᱱᱟ ᱠᱷᱟᱹᱛᱤᱨ ᱠᱟᱹᱢᱤ ᱪᱟᱹᱞᱩ ᱟᱠᱟᱱᱟ, ᱦᱟᱱᱟ ᱯᱟᱥᱴᱟ ᱦᱚᱸᱠᱚ ᱯᱤᱪᱚᱭᱮᱫᱼᱟ᱾ ᱟᱨ ᱱᱤᱛᱚᱜ ᱫᱚ ᱱᱚᱜᱼᱚᱭ ᱡᱟᱦᱟᱸ ᱯᱩᱭᱞᱩ ᱚᱲᱟᱜ ᱵᱚᱱ ᱧᱟᱢ ᱠᱮᱜᱼᱟ, ᱱᱚᱣᱟ ᱫᱚ ᱦᱟᱸᱜ ᱠᱩᱲᱤᱯᱟᱲ ᱟᱹᱛᱩ ᱠᱟᱱᱟ᱾ ᱠᱩᱲᱤᱯᱟᱲ ᱟᱹᱛᱩ ᱨᱮᱱᱟᱜ ᱱᱚᱣᱟ ᱫᱚ ᱯᱩᱭᱞᱩ ᱚᱲᱟᱜ ᱠᱟᱱ ᱛᱟᱵᱚᱱᱟ᱾ ᱟᱨ ᱱᱤᱛᱚᱜ ᱫᱚ ᱠᱩᱲᱤᱯᱟᱲ ᱟᱹᱛᱩ ᱞᱤᱧ ᱵᱚᱞᱚᱭᱮᱱᱟ᱾ ᱛᱚ ᱧᱮᱞ ᱟᱵᱚᱱ ᱦᱟᱸᱜ ᱱᱤᱭᱟᱹ ᱛᱟᱭᱚᱢ ᱛᱤᱱᱨᱮ ᱯᱮᱲᱟ ᱚᱲᱟᱜ ᱞᱤᱧ ᱥᱮᱴᱮᱨᱚᱜ ᱠᱟᱱᱟ᱾ ᱡᱟᱭᱦᱳᱠ, ᱚᱰᱚᱠ ᱢᱟ ᱚᱰᱚᱠ ᱦᱩᱭ ᱟᱠᱟᱱᱟ ᱯᱮᱲᱟ ᱚᱲᱟᱜ᱾ ᱱᱚᱣᱟ ᱠᱩᱲᱤᱯᱟᱲ ᱟᱹᱛᱩ ᱯᱚᱨᱮ ᱟᱨ ᱢᱤᱫ ᱟᱹᱛᱩ ᱧᱟᱢᱚᱜᱼᱟ᱾ ᱤᱱᱟᱹ ᱟᱹᱛᱩ ᱯᱚᱨᱮ ᱟᱨ ᱢᱤᱫᱴᱟᱝ ᱟᱹᱛᱩ, ᱚᱱᱟ ᱟᱹᱛᱩ ᱦᱟᱸᱜ ᱯᱮᱲᱟ ᱦᱤᱨᱤ ᱫᱚ ᱥᱮᱱ ᱦᱩᱭᱩᱜ ᱠᱟᱱᱟ᱾ ᱟᱨ ᱚᱱᱟ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱹᱢᱵᱽᱨᱟᱹ ᱟᱹᱛᱩ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱡᱟᱹᱢᱵᱽᱨᱟᱹ ᱟᱹᱛᱩ ᱞᱤᱧ ᱥᱮᱴᱮᱨᱮᱱᱟ᱾ ᱢᱮᱱᱫᱚ ᱱᱟᱥᱮᱱᱟᱜ ᱟᱹᱭᱩᱵ ᱜᱚᱫ ᱮᱱᱟ, ᱱᱟᱥᱮ ᱱᱟᱥᱮ, ᱟᱹᱰᱤ ᱜᱟᱱ ᱫᱚ ᱵᱟᱝᱟ, ᱱᱟᱥᱮᱱᱟᱜ ᱟᱹᱭᱩᱵ ᱜᱚᱫ ᱮᱱᱟ᱾ ᱚᱸᱰᱮ ᱦᱚᱨ ᱨᱮ ᱠᱟᱹᱴᱤᱡ ᱡᱟᱢ ᱦᱩᱭᱱᱟ ᱥᱮ, ᱢᱮᱱᱫᱚ ᱥᱚᱲᱚᱠ ᱠᱟᱹᱢᱤ ᱪᱟᱹᱞᱩ ᱟᱠᱟᱱᱟ, ᱚᱱᱟ ᱠᱷᱟᱹᱛᱤᱨ ᱠᱟᱹᱴᱤᱡ ᱞᱮᱴ ᱦᱩᱭᱱᱟ, ᱟᱨ ᱵᱟᱝᱠᱷᱟᱱ ᱫᱚ ᱵᱮᱲᱟ ᱨᱮᱜᱮᱞᱤᱧ ᱥᱮᱴᱮᱨ ᱠᱚᱜᱼᱟ᱾ ᱱᱤᱛᱚᱜ ᱡᱟᱥᱴ ᱥᱮᱴᱮᱨ ᱦᱩᱭᱱᱟ, ᱟᱹᱣᱨᱤ ᱞᱤᱧ ᱵᱚᱞᱚᱱᱟ ᱯᱮᱲᱟ ᱚᱲᱟᱜ ᱫᱚ᱾ ᱟᱨ ᱚᱸᱰᱮ ᱵᱚᱞᱚ ᱞᱮᱠᱷᱟᱱ ᱢᱟ ᱱᱤᱛ ᱢᱟ ᱵᱟᱹᱭ ᱵᱟᱹᱭ ᱧᱩᱛ ᱤᱫᱤᱭᱮᱱᱟ, ᱟᱨᱦᱚᱸ ᱯᱷᱩᱴᱮᱡᱽ ᱠᱚ ᱧᱮᱞ ᱴᱷᱤᱠᱟᱹᱜᱼᱟ ᱵᱟᱝ ᱧᱮᱞ ᱴᱷᱤᱠᱟᱹᱜᱼᱟ, ᱚᱱᱟ ᱠᱷᱟᱹᱛᱤᱨ ᱱᱚᱛᱮ ᱨᱮᱜᱮ ᱱᱚᱣᱟ ᱵᱷᱤᱰᱤᱭᱳ ᱫᱚ ᱢᱩᱪᱟᱹᱫ ᱦᱩᱭᱩᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱵᱤᱴᱤᱭᱟᱜ ᱚᱵᱚᱥᱛᱷᱟ ᱯᱩᱨᱟᱹ ᱥᱤᱨᱤᱭᱟᱥ᱾ ᱵᱤᱴᱤ ᱫᱚᱭ ᱡᱟᱹᱯᱤᱫ ᱠᱟᱜᱼᱟᱭ, ᱦᱮᱸ? ᱛᱷᱤᱨ ᱟᱠᱟᱱᱟ᱾ ᱛᱷᱤᱨ ᱟᱠᱟᱱᱟᱭ, ᱵᱤᱴᱤ ᱫᱚ ᱵᱟᱭ ᱡᱟᱹᱯᱤᱫ ᱠᱟᱜᱼᱟᱭ, ᱵᱤᱴᱤ ᱛᱷᱤᱨ ᱟᱠᱟᱱᱟᱭ᱾ ᱧᱮᱞᱮ ᱢᱮ᱾ ᱮ ᱵᱟᱯ ᱨᱮ, ᱢᱟᱥᱮ ᱵᱤᱴᱤ, ᱮ ᱵᱟᱵᱟ, ᱱᱩᱭ ᱵᱤᱴᱤ ᱫᱚ ᱛᱷᱤᱨ ᱟᱠᱟᱱᱟᱭ᱾ ᱮᱱᱟᱝ ᱠᱷᱚᱱ ᱚᱲᱟᱜ ᱠᱷᱚᱱᱮ ᱦᱮᱡ ᱟᱠᱟᱱᱟ, ᱱᱚᱜᱼᱚᱭ ᱱᱤᱛ ᱫᱷᱟᱹᱵᱤᱡ ᱛᱷᱤᱨ ᱟᱠᱟᱱᱟᱭ᱾ ᱠᱚᱭᱚᱜ᱾ ᱡᱟᱹᱯᱤᱫ ᱦᱚᱸ ᱵᱟᱝᱟ, ᱦᱟᱱᱛᱮ ᱱᱟᱛᱮ ᱠᱚᱭᱚᱜ ᱵᱟᱲᱟᱭᱮᱫᱼᱟᱭ᱾ ᱦᱟᱹᱱᱤ ᱠᱚᱭᱚᱜ ᱠᱮᱜᱼᱟᱭ ᱠᱮᱢᱮᱨᱟ ᱥᱮᱫ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱴᱷᱤᱠ ᱜᱮᱭᱟ ᱛᱚᱵᱮ, ᱟᱨ ᱯᱮᱲᱟ ᱦᱤᱨᱤ ᱞᱮ ᱦᱮᱡ ᱟᱠᱟᱱᱟ, ᱯᱮᱲᱟ ᱚᱲᱟᱜ ᱞᱮ ᱥᱮᱴᱮᱨ ᱠᱮᱜᱼᱟ᱾ ᱟᱨ ᱯᱮᱲᱟ ᱚᱲᱟᱜ ᱨᱮᱱᱟᱜ ᱥᱤᱪᱩᱭᱮᱥᱚᱱ ᱫᱚ ᱡᱩᱫᱤ ᱦᱟᱸᱜ ᱞᱮ ᱵᱟᱥᱟᱭᱮᱱᱟ, ᱜᱟᱯᱟ ᱥᱮᱛᱟᱜ ᱞᱮ ᱧᱮᱞ ᱦᱚᱪᱚ ᱯᱮᱭᱟ᱾ ᱦᱳᱭ᱾ ᱟᱨ ᱡᱩᱫᱤ ᱵᱟᱞᱮ ᱵᱟᱥᱟᱜ ᱠᱟᱱᱟ, ᱛᱚᱵᱮ ᱫᱚ ᱦᱟᱸᱜ ᱵᱟᱞᱮ ᱧᱮᱞ ᱦᱚᱪᱚ ᱯᱮᱭᱟ, ᱪᱮᱫᱟᱜ ᱥᱮ ᱧᱩᱛ ᱜᱮᱭᱟ ᱦᱟᱸᱜ, ᱱᱤᱛ ᱫᱚ ᱧᱩᱛ ᱨᱮ ᱵᱷᱤᱰᱤᱭᱳ ᱥᱩᱴ ᱵᱟᱝ ᱜᱟᱱᱚᱜᱼᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾